ᱦᱟᱭ, ᱦᱤᱨᱳ ᱠᱚᱲᱟ ᱛᱟᱞᱮ᱾ ᱦᱟᱭ᱾ ᱜᱩᱰ ᱢᱚᱨᱱᱤᱝ ᱜᱟᱛᱮ ᱠᱚ, ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱦᱚᱲ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱞᱤᱧ ᱱᱟᱯᱟᱭ ᱨᱮᱜᱮ ᱢᱮᱱᱟᱜ ᱯᱮᱭᱟ᱾ ᱟᱨ ᱟᱹᱞᱤᱧᱟᱜ ᱫᱚ ᱥᱩᱞᱩᱡ ᱠᱚ ᱡᱚᱨᱚᱜ ᱠᱟᱱᱟ, ᱧᱮᱞ ᱫᱟᱲᱮᱭᱟᱜ ᱠᱟᱱᱟ ᱯᱮ ᱱᱚᱜᱼᱚᱭ ᱛᱚᱨᱟ, ᱪᱷᱤ ᱪᱷᱤ᱾ ᱟᱨ ᱫᱚ ᱠᱚᱢ ᱧᱚᱜ ᱟᱠᱟᱱᱟ, ᱟᱨ ᱵᱟᱹᱵᱩᱣᱟᱜ ᱠᱟᱹᱡ ᱢᱮᱱᱟᱜ ᱧᱚᱜ ᱜᱮᱭᱟ᱾ ᱟᱨ ᱦᱳᱢᱤᱭᱳᱯᱟᱛᱤ ᱨᱟᱱ ᱢᱟ ᱥᱞᱳ ᱫᱷᱟᱨᱟ ᱛᱮ ᱠᱚᱢᱚᱜᱼᱟ ᱥᱮ, ᱚᱱᱟᱛᱮ ᱥᱞᱳ ᱫᱷᱟᱨᱟ ᱛᱮ ᱠᱚᱢᱚᱜ ᱠᱟᱱᱟ ᱛᱟᱭ, ᱠᱚᱢ ᱫᱚ ᱠᱚᱢ ᱤᱫᱤ ᱟᱠᱟᱱᱟ᱾ ᱮᱱ ᱨᱮᱦᱚᱸ ᱮᱱᱮᱡ ᱡᱚᱝ ᱫᱚ ᱯᱩᱨᱟᱹ ᱴᱤᱯ ᱴᱚᱯ ᱜᱮ ᱮᱱᱮᱡ ᱡᱚᱝ ᱠᱟᱱᱟᱭ᱾ ᱟᱨ ᱵᱮᱥ ᱜᱮᱭᱟᱞᱤᱧ ᱢᱚᱴᱟᱢᱩᱴᱤ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱞᱟᱹᱭ ᱯᱮ ᱛᱟᱵᱚ᱾ ᱟᱨ ᱛᱮᱦᱮᱧ ᱪᱮᱫ ᱠᱚ ᱱᱟᱦᱟᱜ ᱞᱤᱧ ᱪᱮᱠᱟᱭᱮᱜᱼᱟ, ᱫᱮᱠᱷᱟᱣ ᱯᱮᱭᱟᱞᱤᱧ ᱟᱹᱞᱤᱧ ᱦᱚᱸ᱾ ᱮ ᱵᱟ, ᱪᱮᱫ ᱠᱷᱟᱹᱛᱤᱨᱮᱢ ᱚᱪᱚᱜ ᱠᱮᱜᱼᱟ ᱚᱱᱟ? ᱞᱟᱜᱟ ᱞᱟᱝᱟ ᱠᱚ, ᱵᱩᱡᱷᱟᱹᱣ᱾ ᱮᱞᱟ᱾ ᱵᱚᱞᱚᱱᱟ᱾ ᱟᱡ ᱦᱚᱸ ᱵᱚᱞᱚᱱᱟᱭ ᱱᱚᱰᱮ᱾ ᱚᱠᱟᱛᱮ, ᱱᱚᱠᱟᱛᱮ? ᱵᱟᱹᱵᱩ ᱦᱚᱸ ᱵᱚᱞᱚᱱᱟᱭ ᱱᱤᱛᱚᱝ ᱫᱚ ᱚᱲᱟᱜ᱾ ᱵᱚᱞᱚᱱ ᱢᱮ ᱟᱫᱚ, ᱮᱱᱮᱡ ᱡᱚᱝᱟ᱾ ᱢᱟ, ᱤᱧ ᱫᱩᱲᱩᱵ ᱠᱚᱜ ᱟᱹᱧ ᱛᱚᱵᱮ᱾ ᱢᱟ᱾ ᱱᱚᱰᱮ ᱢᱟᱞᱦᱟᱱ ᱱᱟᱹᱲᱤᱭᱟᱹ ᱠᱟᱱᱟ ᱫᱚ ᱥᱚᱠᱛᱚ, ᱠᱤᱱᱛᱩ ᱡᱚ ᱫᱚ ᱵᱟᱭ ᱡᱚᱜ ᱠᱟᱱᱟ᱾ ᱪᱮᱫ ᱢᱟᱞᱦᱟᱱ ᱠᱟᱱ ᱪᱚᱝ? ᱯᱮ ᱢᱟ, ᱢᱟ ᱱᱩᱭ ᱜᱤᱫᱽᱨᱟᱹ ᱧᱩᱨᱩᱜ ᱟᱭ ᱪᱮ ᱵᱟᱝ? ᱱᱩᱭ ᱧᱮᱞ ᱫᱟᱲᱮᱭᱟᱜ ᱠᱟᱱᱟ ᱯᱮ, ᱱᱩᱭ ᱜᱤᱫᱽᱨᱟᱹ ᱧᱩᱨᱩᱜ ᱞᱟᱹᱜᱤᱫ ᱮ, ᱟᱨ ᱠᱟᱹᱡ ᱪᱩᱞᱩᱜ ᱠᱷᱟᱱ ᱰᱚᱰᱟ ᱨᱮ ᱠᱷᱟᱸᱡᱚᱜ ᱞᱟᱹᱜᱤᱫ ᱮ᱾ ᱢᱚᱨ, ᱢᱚᱨ, ᱢᱚᱨ᱾ ᱨᱟᱹᱜᱤᱭᱮᱱᱟ᱾ ᱟᱹᱜᱩᱭ ᱢᱮ ᱵᱟ, ᱟᱹᱜᱩᱭ ᱢᱮ ᱫᱟ᱾ ᱵᱮᱥ ᱟᱠᱟᱫ᱾ ᱚᱠᱚᱭ ᱧᱩᱨ ᱜᱚᱫ ᱟᱠᱟᱫ᱾ ᱯᱩᱫᱨᱩ ᱫᱟᱜ᱾ ᱪᱚᱞᱚ, ᱪᱚᱞᱚ, ᱪᱚ᱾ ᱪᱚᱞᱚ᱾ ᱪᱮᱫ ᱞᱮᱠᱟ ᱦᱩᱭ ᱟᱠᱟᱱᱟ, ᱧᱮᱞ ᱫᱟᱲᱮᱭᱟᱜ ᱠᱟᱱᱟ ᱯᱮ ᱱᱚᱜᱼᱚᱭ᱾ ᱢᱟᱨᱟᱝ ᱢᱟᱨᱟᱝ ᱞᱤᱰᱩᱨ ᱩᱛᱟᱹᱨ ᱟᱠᱟᱱᱟ ᱥᱚᱵ, ᱢᱤᱫᱴᱟᱝ ᱜᱮᱭᱟ ᱫᱟᱨᱮ ᱟᱫᱚ᱾ ᱠᱚᱰᱟ᱾ ᱜᱚᱴᱟ ᱨᱚᱦᱚᱭ ᱠᱟᱜ ᱠᱷᱟᱱ᱾ ᱯᱩᱨᱟᱹ ᱪᱮᱦᱨᱟ ᱡᱟᱝᱚᱜᱼᱟ ᱱᱟᱦᱟᱜ᱾ ᱧᱩ ᱫᱟᱜ ᱜᱟᱹᱰᱤ ᱦᱤᱡᱩᱜᱼᱟ, ᱜᱟᱹᱰᱤ ᱛᱮᱠᱚ ᱟᱹᱜᱩ ᱦᱚᱴᱚ ᱠᱟᱜᱼᱟ, ᱢᱤᱫ ᱰᱟᱹᱵᱩ ᱨᱮ 20 ᱴᱟᱠᱟ᱾ ᱟᱫᱚ ᱱᱤᱛᱚᱜ ᱜᱟᱹᱰᱤ ᱦᱤᱡᱩᱜ ᱠᱟᱱᱟ, ᱧᱮᱞ ᱦᱚᱪᱚ ᱯᱮᱭᱟᱹᱧ ᱱᱟᱦᱟᱜ ᱪᱮᱫ ᱞᱮᱠᱟᱱ ᱜᱟᱹᱰᱤ ᱛᱮᱠᱚ ᱟᱹᱜᱩᱭᱮᱫᱼᱟ ᱫᱟᱜ᱾ ᱚᱱᱟᱭ ᱥᱟᱵ ᱴᱷᱤᱠ ᱟᱠᱟᱫ ᱛᱮ ᱞᱟᱲᱟᱣ ᱵᱟᱭ ᱞᱟᱲᱟᱜ ᱠᱟᱱᱟ᱾ ᱫᱮᱞᱟ, ᱜᱟᱹᱰᱤ ᱵᱚᱛᱚᱨᱟᱜ ᱠᱟᱱᱟᱭ᱾ ᱱᱚᱜᱼᱚᱭ ᱱᱚᱰᱮᱱᱟᱜ ᱡᱚᱱᱚᱲᱟ ᱱᱚᱜᱼᱚᱭ ᱱᱚᱝᱠᱟ ᱦᱩᱭ ᱞᱮᱱᱟ ᱛᱟᱦᱮᱱᱚᱜ, ᱤᱛᱟᱹ ᱠᱟᱜᱼᱟᱭ᱾ ᱫᱮᱞᱟ, ᱫᱮᱞᱟ ᱦᱟᱱᱮ ᱜᱟᱹᱰᱤ, ᱪᱚᱞᱚ, ᱪᱚᱞᱚ᱾ ᱜᱟᱹᱰᱤ ᱛᱮᱠᱚ ᱟᱹᱜᱩ ᱟᱠᱟᱫᱼᱟ ᱫᱟᱜ᱾ ᱱᱚᱜᱼᱚᱭ ᱰᱟᱹᱵᱩ ᱠᱚ᱾ ᱱᱤᱨᱢᱚᱞ ᱡᱮᱴ᱾ ᱢᱤᱫᱴᱟᱝ ᱰᱟᱹᱵᱩ ᱤᱫᱤᱭᱟᱢ, ᱟᱨᱦᱚᱸ ᱡᱟᱦᱟᱸ ᱨᱩᱢ ᱨᱮ ᱰᱟᱹᱵᱩ ᱛᱟᱦᱮᱱᱟ, ᱚᱱᱟ ᱮᱢ ᱨᱩᱣᱟᱹᱲᱟᱠᱚ, ᱤᱫᱤ ᱨᱩᱣᱟᱹᱲᱟᱠᱚ᱾ ᱟᱞᱮ ᱫᱚ ᱢᱮᱱᱟᱜ ᱜᱮᱭᱟ, ᱛᱮᱦᱮᱧ ᱫᱚ ᱵᱟᱞᱮ ᱫᱚᱦᱚᱭᱟ, ᱟᱨ ᱢᱤᱫ ᱦᱚᱲ ᱱᱟᱦᱟᱜ ᱫᱚᱦᱚᱭᱟᱭ᱾ ᱱᱚᱛᱮ ᱨᱮ ᱠᱚᱸᱰᱷᱟ ᱱᱟᱹᱲᱤ ᱟᱠᱟᱱᱟ, ᱱᱚᱜᱼᱚᱭ ᱚᱸᱰᱮ ᱵᱟᱦᱟ ᱧᱚᱜ ᱟᱠᱟᱱᱟ, ᱨᱮᱴᱷᱮᱜ ᱠᱟᱱᱟ ᱫᱟᱜ ᱵᱟᱝᱛᱮ᱾ ᱚᱱᱟ ᱠᱚᱨᱮ ᱱᱟᱹᱲᱤ ᱧᱚᱜ ᱟᱠᱟᱱᱟ᱾ ᱟᱨ ᱱᱚᱣᱟ ᱫᱚ ᱵᱟᱦᱟᱜ ᱠᱟᱱᱟ ᱯᱩᱨᱟᱹ, ᱤᱭᱟᱹ ᱫᱚ ᱪᱮᱫ ᱠᱚ ᱢᱮᱱᱟ, ᱨᱟᱦᱮᱲ ᱯᱩᱨᱟᱹ ᱵᱟᱦᱟ ᱮᱦᱚᱵ ᱟᱠᱟᱱᱟ᱾ ᱠᱟᱸᱪᱟ ᱱᱟᱹᱲᱤ ᱫᱚ ᱨᱚᱸᱜᱚ ᱪᱟᱵᱟᱭᱮᱱᱟ, ᱵᱟᱭ ᱡᱚᱜ ᱠᱟᱱᱟ ᱱᱤᱛᱚᱜ ᱫᱚ᱾ ᱟᱢ ᱚᱸᱰᱮ ᱠᱷᱟᱸᱡᱚ ᱠᱚᱜ ᱢᱮ, ᱦᱳᱭ ᱵᱟ, ᱠᱷᱟᱸᱡᱚ ᱠᱚᱜ ᱢᱮ ᱛᱚ᱾ ᱥᱩᱞᱩᱡ ᱢᱚᱬᱮ ᱢᱚᱠᱟ ᱜᱟᱱ ᱡᱚᱨᱚ ᱟᱬᱜᱚ ᱟᱠᱟᱱᱟ᱾ ᱦᱮᱸ? ᱪᱮᱫ ᱞᱮᱠᱟ ᱨᱟᱠᱟᱵ ᱟᱢ? ᱵᱟᱨᱛᱷᱰᱮ ᱢᱤᱴᱷᱟᱹ ᱞᱮ ᱡᱚᱢᱮᱜᱼᱟ, ᱢᱤᱫ ᱦᱚᱲ ᱮᱢ ᱟᱠᱟᱫ ᱞᱮᱭᱟᱭ᱾ ᱟᱫᱚ ᱵᱟᱹᱵᱩ ᱦᱚᱸ ᱡᱚᱢᱮᱜᱼᱟ, ᱪᱮᱫ ᱞᱮᱠᱟ ᱧᱮᱞ ᱯᱮ᱾ ᱥᱩᱞᱩᱡ ᱫᱚ ᱡᱚᱨᱚᱜ ᱠᱟᱱ ᱨᱮᱦᱚᱸ ᱡᱚᱨᱚ ᱦᱚᱪᱚᱱᱚᱜ ᱵᱚᱨᱚᱱ᱾ ᱢᱮᱛᱟ ᱠᱚᱢ᱾ ᱦᱚᱸ, ᱪᱤᱠᱟᱹᱜ ᱠᱟᱱᱟ? ᱪᱤᱠᱟᱹᱜ ᱠᱟᱱᱟ? ᱥᱠᱩᱞ ᱠᱷᱚᱱ ᱦᱮᱡ ᱟᱠᱟᱱᱟ, ᱱᱩᱭᱟᱜ ᱦᱚᱸ ᱥᱩᱞᱩᱡ ᱡᱚᱨᱚᱜ ᱠᱟᱱ ᱨᱮᱦᱚᱸ ᱯᱩᱨᱟᱹ ᱞᱟᱝ ᱡᱚᱢᱮᱜᱼᱟ᱾ ᱟᱢ ᱦᱚᱸ ᱱᱚᱝᱠᱟ ᱧᱚᱜᱚᱜ ᱢᱟ᱾ ᱢᱟ᱾ ᱢᱟ ᱛᱟᱞᱟᱝ᱾ ᱚᱱᱠᱟ᱾ ᱛᱮᱦᱮᱧ ᱫᱚ ᱞᱚᱜᱚᱱ ᱜᱮᱠᱚ ᱪᱷᱩᱴᱤᱭᱮᱱᱟ ᱟᱨ ᱛᱮᱦᱮᱧ ᱢᱟ ᱥᱚᱱᱤᱵᱟᱨ ᱠᱟᱱᱟ᱾ ᱟᱫᱚ ᱜᱩᱰ ᱰᱮ ᱨᱮᱠᱚ ᱪᱷᱩᱴᱤᱭᱮᱱᱟ ᱛᱮᱦᱮᱧ ᱫᱚ᱾ ᱟᱨ ᱧᱮᱞ ᱠᱤᱱ ᱯᱮ ᱪᱮᱫ ᱞᱮᱠᱟ ᱠᱤᱱ ᱡᱚᱢᱮᱜᱼᱟ᱾ ᱠᱤᱱ ᱥᱩᱞᱩᱡ ᱥᱚᱨᱯᱚᱝ᱾ ᱧᱟᱢ, ᱧᱟᱢ, ᱧᱟᱢ ᱫᱮ ᱵᱟ᱾ ᱱᱮ, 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 ᱢᱟᱢ, ᱢᱟᱢ᱾ ᱦᱮᱸ᱾ ᱟᱞᱮ ᱫᱚ ᱢᱤᱫᱴᱮᱱ ᱥᱩᱞᱩᱡ ᱡᱚᱨᱚᱜ ᱠᱟᱱᱟ ᱟᱨ ᱢᱤᱴᱷᱟᱹ ᱞᱮ ᱡᱚᱢᱮᱜᱼᱟ᱾ ᱟᱯᱮ ᱦᱚᱸ ᱡᱚᱢ ᱯᱮ, ᱟᱯᱮᱭᱟᱜ ᱦᱚᱸ ᱡᱚᱨᱚᱜᱼᱟ ᱥᱩᱞᱩᱡ ᱠᱚ᱾ ᱚᱱᱠᱟ ᱢᱮᱱ ᱢᱮ᱾ ᱦᱟᱭ ᱜᱟᱛᱮ ᱠᱚ᱾ ᱦᱟᱭ᱾ ᱢᱮᱱ ᱢᱮ᱾ ᱦᱟᱭ ᱜᱟᱛᱮ ᱠᱚ᱾ ᱦᱟᱭ᱾ ᱤᱧ ᱜᱮ ᱥᱩᱵᱷᱚ ᱵᱟᱹᱵᱩ᱾ ᱦᱚᱸ, ᱪᱮᱫ ᱞᱮᱠᱟ ᱢᱮᱱᱟᱜ ᱯᱮᱭᱟ? ᱦᱮᱸ, ᱢᱟ ᱵᱟ᱾ ᱢᱟ ᱥᱮᱨᱮᱧ ᱧᱚᱜ ᱟᱠᱚ ᱢᱮ᱾ ᱢᱟ ᱮᱱᱮᱡ ᱧᱚᱜ ᱢᱮ᱾ ᱰᱤᱝ ᱰᱟᱯᱟᱝ ᱰᱟᱯᱟᱝ, ᱰᱤᱝ ᱰᱟᱯᱟᱝ ᱰᱟᱯᱟᱝ, ᱰᱟᱝ ᱰᱟᱯᱟᱝ ᱰᱟᱯᱟᱝ᱾ ᱦᱮᱸ? କରିନି, କରିନି, କରିନି। ନାଇଁ ବାବୁ, କରିନି। ᱟᱨ ᱧᱟᱢ, ᱧᱟᱢ, ᱡᱚᱢ ᱧᱚᱜ ᱢᱮ ᱵᱟ᱾ ᱟᱥ ᱧᱚᱜ ᱪᱮᱫ ᱠᱚᱢ ᱡᱚᱢᱟ? ᱧᱟᱢ, ᱧᱟᱢ, ᱧᱟᱢ᱾ ᱢᱟ᱾ ᱵᱟᱯᱟ᱾ ᱵᱟᱯᱟ᱾ ᱮ ᱵᱟᱯᱟ᱾ ᱵᱟᱯᱟ᱾ ନାଇଁ କହିଲେ, ନିଅ, ବାହାରେ କର। ᱱᱤᱛᱚᱝ ᱦᱩᱭᱩᱜ ᱠᱟᱱᱟ 2:30 ᱟᱨ ᱯᱷᱤᱞᱢ ᱫᱚ ᱥᱴᱟᱨᱴ ᱦᱩᱭ ᱟᱠᱟᱱᱟ᱾ ᱱᱤᱛᱚᱝ ᱫᱚ ᱛᱚᱨᱚᱝᱜᱚ ᱨᱮᱫᱚ ᱪᱟᱹᱞᱩ ᱟᱠᱟᱱᱟ ᱜᱚᱰᱯᱷᱟᱫᱟᱨ ᱟᱨ ᱡᱤ ᱥᱟᱨᱛᱷᱚᱠ ᱨᱮᱫᱚ ᱫᱤᱫᱤ ᱱᱚᱢᱵᱚᱨ 1, ᱚᱱᱟ ᱯᱷᱤᱞᱢ ᱫᱚ ᱵᱟᱝ ᱠᱟᱱᱟ, ᱢᱚᱦᱟᱢᱤᱞᱚᱱᱚ᱾ ᱟᱨ ᱟᱞᱮ ᱫᱚ ᱪᱷᱩᱴᱟᱹᱣ ᱩᱛᱟᱹᱨ ᱟᱠᱟᱱᱟᱞᱮ, ᱧᱮᱞᱮᱫᱼᱟ ᱞᱮ᱾ ᱟᱨ ᱵᱟᱹᱲᱡᱤ ᱫᱚ ᱚᱞᱚᱜ ᱠᱟᱱᱟᱭ ᱟᱨ ᱚᱱᱛᱮ ᱫᱚᱭ ᱫᱮᱭᱟ ᱟᱠᱟᱫᱼᱟ ᱴᱤᱵᱷᱤ ᱥᱮᱱ ᱫᱚ, ᱟᱨ ᱟᱹᱞᱤᱧ ᱫᱚ ᱠᱚᱭᱚᱜ ᱟᱠᱟᱫᱼᱟ ᱞᱤᱧ, ᱤᱧ ᱟᱨ ᱵᱟᱹᱵᱩ ᱟᱨ ᱵᱟᱹᱵᱩᱭᱤᱡ ᱵᱟᱹᱦᱩ᱾ ᱱᱚᱜᱼᱚᱭ ᱛᱚᱨᱟ ᱟᱞᱮ ᱯᱮ ᱦᱚᱲ ᱞᱮ ᱧᱮᱧᱮᱞ ᱠᱟᱱᱟ᱾ ᱱᱚᱜᱼᱚᱭ ᱛᱚᱨᱟ ᱵᱟᱹᱦᱩ ᱪᱮᱫ ᱞᱮᱠᱟ ᱧᱮᱞᱚᱜ ᱠᱟᱱᱟᱭ, ᱠᱚᱢᱮᱱᱴ ᱠᱟᱛᱮ ᱞᱟᱹᱭ ᱯᱮ᱾ ᱵᱟᱹᱵᱩᱭᱤᱡ ᱟᱹᱜᱩ ᱟᱠᱟᱫᱮᱭᱟᱞᱮ ᱦᱚᱞᱟ᱾ ᱟᱨ ᱱᱚᱝᱠᱟᱱᱤᱡ ᱱᱮ ᱵᱟ, ᱱᱮ ᱵᱟᱹᱦᱩ᱾ ᱪᱟᱹᱞᱩ ᱟᱠᱟᱱᱟ ᱥᱟᱨᱛᱷᱚᱠ ᱨᱮᱫᱚ᱾ ᱧᱮᱞ ᱫᱟᱲᱮᱭᱟᱜ ᱠᱟᱱᱟ ᱯᱮ, ᱳᱰᱤᱥᱟ ᱥᱤᱱᱮ ᱟᱨᱴᱤᱥᱴ ᱠᱚᱣᱟᱜ ᱢᱚᱦᱟᱢᱮᱞᱚᱱ᱾ ᱟᱨ ᱱᱚᱜᱼᱚᱭ ᱱᱩᱠᱤᱱ ᱚᱞᱚᱜ ᱠᱟᱱᱟ ᱠᱤᱱ᱾ ᱪᱮᱫ ᱵᱟᱢ ᱡᱚᱢ ᱟᱠᱟᱫ ᱫᱮᱠᱷᱟ? ᱟᱭ ᱢᱮᱥᱮ᱾ ᱵᱟᱹᱦᱩᱣᱟᱜ ᱪᱚᱯᱚᱞ ᱯᱟᱪᱷᱮ? ᱫᱮ᱾ ᱚ ᱵᱟᱵᱟ ᱨᱮ, ᱱᱚᱜᱼᱚᱭ ᱥᱮᱱᱰᱮᱞ ᱮ ᱡᱚᱢ ᱞᱮᱜᱼᱟ᱾ ᱱᱩᱭᱟᱜ ᱵᱟᱹᱦᱩ ᱠᱩᱲᱤᱭᱟᱜ ᱥᱮᱱᱰᱮᱞ᱾ ᱧᱮᱞᱮ ᱠᱟᱱᱟ ᱯᱮ, ᱱᱚᱰᱮ ᱵᱟᱹᱵᱩ ᱚᱞᱚᱜ ᱠᱟᱱᱟᱭ, ᱱᱚᱜᱼᱚᱭ ᱛᱚᱨᱟ᱾ ᱪᱮᱫ ᱞᱮᱠᱟ ᱚᱞᱚᱜ ᱠᱟᱱᱟᱭ? ᱚᱞᱚᱜ ᱢᱮ ᱵᱟ᱾ ᱫᱮ ᱵᱟᱹᱵᱩ ᱚᱞᱚᱜ ᱠᱟᱱᱟᱭ, ᱧᱮᱞᱮ ᱯᱮ᱾ ᱢᱮᱭᱚ, ᱢᱮᱭᱚ᱾ ᱵᱟᱯᱟ᱾ ᱠᱤᱴᱟᱴᱚ᱾ ᱜᱟᱭ᱾ ᱥᱤᱸᱜᱟᱬᱤ᱾ ᱥᱩᱞᱩᱡ᱾ ᱱᱮ᱾ ᱚ᱾ ᱮᱠ, ᱮᱠ, ᱮᱠ᱾ ᱱᱤᱛᱚᱝ ᱫᱚ ᱥᱟᱰᱮ ᱠᱟᱱᱟ 4ᱴᱟ ᱟᱨ ᱱᱤᱛᱚᱝ ᱫᱚ ᱱᱟᱹᱠᱤᱡ ᱵᱟᱲᱟ ᱥᱟᱯᱷᱟᱭᱮᱱᱟᱞᱮ, ᱯᱷᱤᱞᱢ ᱦᱚᱸ ᱧᱮᱞ ᱦᱩᱭ ᱠᱮᱜᱼᱟ ᱞᱮ᱾ ᱟᱨ ᱪᱚᱥᱢᱟ ᱞᱟᱹᱜᱤᱫ ᱮ ᱨᱟᱜᱮᱜᱼᱟ ᱵᱟᱹᱵᱩ, ᱧᱮᱞᱮ ᱯᱮ᱾ ᱟᱨ ᱦᱚᱨᱚᱜ ᱮ ᱠᱟᱱ ᱠᱷᱟᱱ ᱫᱚ ᱵᱟᱭ ᱫᱚᱦᱚᱭᱮᱜᱼᱟ, ᱧᱮᱞᱮ ᱯᱮ ᱱᱟᱦᱟᱜ᱾ ᱵᱟᱹᱵᱩ ᱯᱩᱨᱟᱹ ᱦᱤᱨᱳ ᱟᱠᱟᱱᱟᱭ᱾ ᱱᱚᱜᱼᱚᱭ ᱛᱚᱨᱟ ᱪᱚᱥᱢᱟ ᱛᱟᱭ ᱯᱤᱸᱫᱷᱟ ᱛᱚ᱾ ᱵᱷᱤ ᱢᱟᱨᱴ ᱨᱮᱭᱟᱜ ᱪᱚᱥᱢᱟ᱾ ᱠᱚᱢᱮᱱᱴ ᱠᱟᱛᱮ ᱞᱟᱹᱭ ᱯᱮ ᱪᱮᱫ ᱞᱮᱠᱟᱭ ᱧᱮᱞᱚᱜ ᱠᱟᱱᱟ᱾ ᱟᱨ ᱵᱷᱟᱹᱬᱡᱤ ᱦᱚᱸ ᱪᱮᱫ ᱞᱮᱠᱟᱭ ᱧᱮᱞᱚᱜ ᱠᱟᱱᱟ, ᱠᱚᱢᱮᱱᱴ ᱠᱟᱛᱮ ᱞᱟᱹᱭ ᱯᱮ᱾ ᱱᱩᱠᱤᱱ ᱟᱡ ᱢᱤᱫ ᱫᱷᱟᱣ ᱦᱚᱨᱚᱜᱮᱜᱼᱟ, ᱵᱟᱹᱵᱩ ᱢᱤᱫ ᱫᱷᱟᱣ᱾ ᱚᱱᱠᱟ ᱫᱚ ᱵᱟᱝᱟ, ᱨᱟᱹᱯᱩᱫᱟᱢ ᱛᱟᱞᱟᱝ᱾ ᱦᱮᱸ᱾ ᱨᱮ ᱪᱚᱥᱢᱟᱜ ᱢᱮ ᱵᱟ, ᱥᱩᱞᱩᱡ ᱠᱚᱨᱮ ᱦᱚᱸ ᱡᱟᱣᱨᱟᱜᱼᱟ ᱚᱸᱰᱮ᱾ ᱦᱟᱭ, ᱦᱤᱨᱳ ᱠᱚᱲᱟ ᱛᱟᱞᱮ᱾ ᱦᱟᱭ᱾ ᱛᱮᱦᱮᱧᱟᱜ ᱵᱞᱚᱜ ᱧᱮᱞ ᱠᱮᱜᱼᱟ ᱯᱮ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ᱾ ᱟᱨ ᱠᱩᱥᱤᱭᱟᱜ ᱠᱟᱱ ᱠᱷᱟᱱ ᱯᱮ ᱞᱟᱭᱤᱠ ᱯᱮ ᱟᱨ ᱥᱮᱭᱟᱨ ᱯᱮ, ᱥᱟᱵᱥᱠᱨᱟᱭᱤᱵ ᱯᱮ᱾ ᱟᱨ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜᱼᱟ ᱞᱮ᱾ ᱢᱟ ᱛᱚᱵᱮ ᱥᱟᱱᱟᱢ ᱠᱚ ᱡᱚᱦᱟᱨ ᱟᱨ ᱵᱟᱭ ᱵᱟᱭ᱾ ᱵᱟᱭ ᱵᱟᱭ, ᱴᱟᱴᱟ, ᱴᱟᱴᱟ, ᱨᱟᱭᱨᱚᱝᱯᱩᱨ᱾